ᱡᱚᱦᱟᱨ ᱜᱮ ᱡᱚᱛᱚ ᱠᱚ᱾ ᱛᱚᱵᱮ? ᱤᱧ ᱜᱮ ᱢᱤᱨᱟᱱᱰᱟ᱾ ᱟᱨ ᱮᱠᱴᱟ, ᱵᱷᱩᱜᱟᱹᱜ ᱢᱟᱛᱠᱚᱢ ᱨᱟᱥᱟ ᱥᱤᱵᱤᱞᱟ᱾ ᱵᱷᱩᱜᱟᱹᱜ ᱢᱟᱛᱠᱚᱢ ᱨᱟᱥᱟ ᱥᱤᱵᱤᱞᱟ᱾ ᱵᱷᱩᱜᱟᱹᱜ ᱢᱟᱛᱠᱚᱢ ᱨᱟᱥᱟ ᱥᱤᱵᱤᱞᱟ᱾ ᱨᱟᱥᱟ ᱥᱤᱵᱤᱞᱟ᱾ ᱡᱚᱦᱟᱨ ᱜᱮ᱾ ᱱᱚᱛᱮ ᱨᱮᱱ ᱜᱮᱠᱚ ᱫᱟᱲᱮᱭᱟᱜ ᱠᱟᱱᱟ᱾ ᱛᱚᱵᱮ ᱱᱚᱰᱮ ᱦᱮᱡ ᱥᱮᱴᱮᱨ ᱟᱠᱟᱱ ᱟᱭᱳ ᱵᱟᱵᱟ ᱠᱚ, ᱢᱟᱨᱟᱝ ᱜᱚᱢᱠᱮ ᱠᱚ ᱟᱨ ᱥᱟᱱᱟᱢ ᱧᱮᱧᱮᱞᱤᱭᱟᱹ ᱠᱚ, ᱤᱧᱟᱹᱜ ᱜᱚᱨᱚᱵᱽ ᱢᱮᱥᱟ ᱡᱚᱦᱟᱨ᱾ ᱡᱟᱦᱟᱸᱭ ᱠᱚᱯᱮ ᱵᱟᱲᱟᱭᱟ, ᱴᱷᱤᱠ ᱜᱮᱭᱟ, ᱡᱟᱦᱟᱸᱭ ᱠᱚ ᱵᱟᱯᱮ ᱵᱟᱲᱟᱭᱟ, ᱤᱧᱟᱹᱜ ᱩᱯᱨᱩᱢ ᱤᱧ ᱞᱟᱹᱭ ᱞᱮᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱨᱳᱢᱤᱭᱳ ᱵᱟᱥᱠᱮ᱾ ᱤᱧ ᱦᱤᱡᱩᱜ ᱠᱟᱹᱱᱟᱹᱧ ᱡᱟᱢᱥᱮᱫᱽᱯᱩᱨ ᱠᱷᱚᱱ᱾ ᱟᱨ ᱱᱚᱰᱮ ᱱᱟᱦᱟᱜ ᱯᱩᱭᱞᱩ ᱫᱷᱟᱣ ᱤᱧ ᱦᱮᱡ ᱟᱠᱟᱱᱟ, ᱡᱟᱦᱟᱸ ᱱᱟᱦᱟᱜ ᱧᱩᱛᱩᱢ ᱦᱩᱭᱩᱜ ᱠᱟᱱᱟ ᱠᱮᱥᱟᱨᱤᱭᱟᱹ ᱥᱮ? ᱠᱩᱠᱟᱭ᱾ ᱠᱩᱠᱟᱭ᱾ ᱟᱪᱪᱷᱟ, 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 ᱠᱩᱠᱟᱭ᱾ ᱯᱩᱭᱞᱩ ᱫᱷᱟᱣ ᱤᱧ ᱦᱤᱡᱩᱜ ᱠᱟᱱᱟ᱾ ᱟᱫᱚ ᱟᱹᱰᱤ ᱱᱟᱯᱟᱭ ᱟᱨ ᱟᱹᱰᱤ ᱨᱟᱹᱥᱠᱟᱹᱧ ᱵᱩᱡᱷᱟᱹᱣᱮᱫᱼᱟ, ᱪᱤᱠᱟᱹᱛᱮ ᱩᱱᱟᱹᱜ ᱜᱟᱱ ᱚᱰᱤᱭᱮᱱᱥ ᱱᱚᱰᱮᱱᱟᱜ, ᱩᱱᱟᱹᱜ ᱜᱟᱱ ᱧᱮᱧᱮᱞᱤᱭᱟᱹ ᱠᱚ ᱯᱮ ᱦᱮᱡ ᱥᱮᱴᱮᱨ ᱟᱠᱟᱱᱟ᱾ ᱟᱹᱰᱤ ᱱᱟᱯᱟᱭᱤᱧ ᱵᱩᱡᱷᱟᱹᱣᱮᱫᱼᱟ᱾ ᱟᱯᱮᱭᱟᱜ ᱫᱩᱞᱟᱹᱲ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱟᱹᱰᱤ ᱟᱹᱰᱤ ᱥᱟᱨᱦᱟᱣ ᱱᱚᱰᱮ ᱨᱮᱱ ᱠᱚᱢᱤᱴᱤ ᱢᱮᱢᱵᱟᱨᱥ ᱠᱚ, ᱡᱟᱦᱟᱸᱭ ᱠᱚ ᱟᱞᱮ ᱱᱮᱣᱛᱟ ᱠᱚ ᱮᱢᱟᱫ ᱞᱮᱭᱟ ᱟᱨ ᱟᱞᱮ ᱫᱟᱣ ᱞᱮ ᱧᱟᱢ ᱠᱮᱜᱼᱟ ᱟᱯᱮ ᱥᱟᱶ ᱧᱟᱯᱟᱢ ᱞᱟᱹᱜᱤᱫ ᱛᱮ᱾ ᱟᱥᱟᱭᱟᱞᱤᱧ ᱡᱮ ᱱᱚᱣᱟ ᱯᱨᱳᱜᱨᱟᱢ ᱱᱟᱦᱟᱜ ᱦᱤᱡᱩᱜ ᱠᱟᱱ ᱚᱠᱛᱚ ᱨᱮᱦᱚᱸ ᱱᱚᱝᱠᱟ ᱜᱮ ᱦᱩᱭᱩᱜ ᱛᱟᱦᱮᱱ ᱢᱟ, ᱡᱟᱦᱟᱸᱛᱮ ᱟᱞᱮ ᱞᱮᱠᱟᱱ ᱟᱨᱴᱤᱥᱴ ᱟᱯᱮ ᱱᱚᱰᱮ ᱦᱮᱡ ᱥᱮᱴᱮᱨ ᱠᱟᱛᱮ ᱟᱯᱮ ᱥᱟᱶ ᱧᱟᱯᱟᱢ ᱨᱮᱱᱟᱜ ᱫᱟᱣ ᱞᱮ ᱧᱟᱢ ᱢᱟ᱾ ᱢᱟ ᱛᱚᱵᱮ ᱡᱟᱹᱥᱛᱤ ᱟᱯᱮᱭᱟᱜ ᱥᱚᱢᱚᱭ ᱵᱟᱹᱧ ᱦᱟᱛᱟᱣᱟ, ᱟᱨ ᱟᱹᱰᱤ ᱱᱟᱯᱟᱭ ᱱᱟᱯᱟᱭ ᱯᱟᱨᱯᱷᱚᱨᱢᱮᱱᱥ ᱱᱟᱜ ᱵᱟᱹᱠᱤ ᱢᱮᱱᱟᱜᱼᱟ, ᱟᱹᱰᱤ ᱱᱟᱯᱟᱭ ᱱᱟᱯᱟᱭ ᱰᱟᱱᱥ ᱠᱚ ᱱᱟᱜ ᱵᱟᱹᱠᱤ ᱨᱮ ᱢᱮᱱᱟᱜᱼᱟ᱾ ᱢᱟ ᱛᱚᱵᱮ ᱮᱱᱠᱷᱟᱱ ᱯᱨᱳᱜᱨᱟᱢ ᱮᱱᱡᱚᱭ ᱯᱮ᱾ ᱢᱟ ᱛᱚᱵᱮ ᱡᱚᱛᱚ ᱠᱚᱜᱮ ᱡᱚᱦᱟᱨ᱾ ᱟᱪᱪᱷᱟ, ᱱᱚᱣᱟ ᱛᱟᱭᱚᱢ ᱫᱚ ᱯᱟᱨᱴᱱᱟᱨ ᱡᱟᱦᱟᱸᱭ ᱢᱮᱱᱟᱭ ᱢᱤᱨᱟᱱᱰᱟ ᱫᱟᱥ, ᱩᱱᱤ ᱦᱚᱸ ᱞᱟᱹᱭ ᱨᱮᱱᱟᱜ ᱫᱟᱣ ᱵᱚᱱ ᱮᱢᱟᱭᱟ᱾ ᱟᱹᱵᱤᱱ ᱦᱚᱸ ᱠᱟᱹᱡ ᱞᱟᱹᱭ ᱵᱤᱱ᱾ ᱡᱚᱛᱚ ᱴᱩᱠᱩ ᱫᱟᱲᱮᱭᱟᱜᱼᱟ, ᱢᱚᱪᱟ ᱢᱮᱱᱟᱜ ᱵᱟᱭ ᱞᱟᱹᱭ ᱢᱮ ᱠᱤ᱾ ᱡᱚᱦᱟᱨ ᱜᱮ ᱡᱚᱛᱚ ᱠᱚ᱾ ᱛᱚᱵᱮ? ᱤᱧ ᱜᱮ ᱢᱤᱨᱟᱱᱰᱟ᱾ তো কেমন আছো সবাই? আমি বাংলাতে বলি। ও, আচ্ছা, আচ্ছা। I hope সবাই ভালো আছো, আমিও খুব ভালো আছি। অনেক অনেক ধন্যবাদ আমাদেরকে এখানে ডাকার জন্য। ᱟᱹᱰᱤ ᱟᱹᱰᱤ ᱥᱟᱨᱦᱟᱣ᱾ আর জাহানা, আমাদের একটু কথা বলো, আমাদের হড়েদের একটু কথা বলো। বলবে না? আমি বলছি, বলো। আমি তোমাকে বলছি, বলো। তুমি বলো, ᱱᱟᱣᱟ ᱥᱟᱠᱟᱢ, ᱵᱚᱞᱚ, ᱱᱟᱣᱟ ᱥᱟᱠᱟᱢ ᱥᱟᱜᱮᱱ ᱥᱟᱶᱛᱮ᱾ ᱱᱟᱣᱟ ᱥᱟᱠᱟᱢ ᱥᱟᱜᱮᱱ ᱥᱟᱶᱛᱮ᱾ ᱯᱷᱟᱹᱜᱩᱱ ᱵᱚᱸᱜᱟ ᱫᱚ ᱫᱟᱬᱟᱭ᱾ ᱯᱷᱟᱹᱜᱩᱱ ᱵᱚᱸᱜᱟ ᱫᱚ ᱫᱟᱬᱟᱭ᱾ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱛᱮ ᱡᱩᱫᱤᱧ ᱵᱟᱹᱲᱤᱡ ᱠᱮᱜᱼᱟ᱾ ᱚᱱᱛᱮ ᱡᱩᱫᱤ? ᱚᱱᱛᱮ ᱫᱚ ᱵᱟᱝ᱾ ᱚᱱᱛᱮ ᱫᱚ ᱵᱟᱝ᱾ ᱚᱱᱛᱮ ᱡᱩᱫᱤᱧ ᱵᱟᱹᱲᱤᱡ ᱠᱮᱜᱼᱟ᱾ ᱚᱱᱛᱮ ᱡᱩᱫᱤᱧ ᱵᱟᱹᱲᱤᱡ ᱠᱮᱜᱼᱟ᱾ ᱯᱟᱨᱦᱟᱣ ᱟᱞᱚᱢ ᱛᱟᱲᱟᱭ᱾ ᱯᱟᱨᱦᱟᱣ ᱟᱞᱚᱢ ᱛᱟᱲᱟᱭ᱾ বাহ, হয়তো এই তো, নয় দম ᱞᱟᱹᱭ ᱫᱟᱲᱮᱭᱟᱜ ᱠᱟᱱᱟ, এই তো বলতে পারছো। ᱟᱨᱮᱠᱴᱟ, ᱟᱨᱮᱠᱴᱟ, ᱵᱷᱩᱜᱟᱹᱜ ᱢᱟᱛᱠᱚᱢ ᱨᱟᱥᱟ ᱥᱤᱵᱤᱞᱟ, ᱵᱷᱩᱜᱟᱹᱜ ᱢᱟᱛᱠᱚᱢ ᱨᱟᱥᱟ ᱥᱤᱵᱤᱞᱟ᱾ ᱵᱷᱩᱜᱟᱹᱜ ᱢᱟᱛᱠᱚᱢ ᱨᱟᱥᱟ ᱥᱤᱵᱤᱞᱟ᱾ ᱨᱟᱥᱟ ᱥᱤᱵᱤᱞᱟ᱾ ᱛᱚᱯᱟᱜ ᱫᱩᱞᱟᱹᱲ ᱥᱟᱹᱜᱟᱹᱭ ᱥᱚᱲᱚᱢᱟ᱾ ᱛᱚᱯᱟᱜ ᱥᱟᱹᱜᱟᱹᱭ? ᱛᱚᱯᱟᱜ ᱫᱩᱞᱟᱹᱲ ᱥᱟᱹᱜᱟᱹᱭ ᱥᱚᱲᱚᱢᱟ᱾ ᱛᱚᱯᱟᱜ ᱫᱩᱞᱟᱹᱲ ᱥᱟᱹᱜᱟᱹᱭ ᱥᱚᱲᱚᱢᱟ᱾ ᱵᱷᱩᱜᱟᱹᱜ ᱯᱟᱨᱠᱚᱢ ᱨᱮ ᱡᱟᱹᱯᱤᱫ ᱢᱚᱡᱽ ᱵᱩᱡᱷᱟᱹᱜᱼᱟ᱾ ᱵᱷᱩᱜᱟᱹᱜ? ᱯᱟᱨᱠᱚᱢ ᱨᱮ᱾ ᱯᱟᱨᱠᱚᱢ ᱨᱮ ᱡᱟᱹᱯᱤᱫ? ᱢᱚᱡᱽ᱾ ᱢᱚᱡᱽ᱾ ᱵᱩᱡᱷᱟᱹᱜᱼᱟ᱾ ᱵᱩᱡᱷᱟᱹᱜᱼᱟ᱾ ᱦᱮᱸ, ᱢᱤᱫ ᱫᱷᱟᱣ ᱡᱳᱨ ᱧᱚᱜ ᱵᱚᱱ ᱛᱷᱟᱭᱚ ᱢᱟ᱾ ᱛᱤᱱᱟᱹᱜ ᱱᱟᱯᱟᱭ ᱞᱟᱹᱭᱮᱫ ᱛᱟᱵᱚᱱᱟ, ᱚᱱᱟ ᱛᱟᱭᱚᱢ ᱫᱚ ᱤᱧᱤᱧ ᱞᱟᱹᱭᱟ ᱠᱟᱱᱟ᱾ ᱟᱨᱮᱠᱴᱟ, ᱢᱟᱱᱮ ᱟᱨ ᱢᱤᱫᱴᱟᱝ, ᱵᱚᱜᱚᱡ ᱚᱦᱚᱡ ᱵᱷᱩᱜᱟᱹᱜ ᱠᱷᱚᱱ ᱯᱚᱴᱠᱚᱡ ᱠᱷᱟᱹᱡᱟᱹᱲᱤ᱾ ᱵᱚᱜᱚᱡ ᱚᱦᱚᱡ ᱵᱷᱩᱜᱟᱹᱜ ᱠᱷᱚᱱ, ᱵᱚᱜᱚᱡ ᱵᱚᱜᱚᱡ ᱚᱦᱚᱡ ᱚᱦᱚᱡ ᱵᱷᱩᱜᱟᱹᱜ ᱠᱷᱚᱱ ᱵᱷᱩᱜᱟᱹᱜ ᱠᱷᱚᱱ ᱯᱚᱴᱠᱚᱡ ᱠᱷᱟᱹᱡᱟᱹᱲᱤ᱾ ᱯᱚᱴᱠᱚᱡ ᱠᱷᱟᱹᱡᱟᱹᱲᱤ᱾ ᱦᱩᱞᱟᱹᱝ ᱢᱮᱱᱛᱮ᱾ ᱦᱩᱞᱟᱹᱝ ᱢᱮᱱᱛᱮ᱾ ᱢᱮᱱᱛᱮ᱾ ᱮᱞᱟᱝ ᱥᱮᱫ᱾ ᱮᱞᱟᱝ ᱥᱮᱫ᱾ ᱦᱩᱞᱟᱹᱝ ᱛᱚᱫ ᱮᱱᱟ᱾ ᱦᱩᱞᱟᱹᱝ ᱛᱚᱫ ᱮᱱᱟ᱾ ᱮᱱᱟ᱾ ᱵᱟᱦ, ᱟᱨ ᱢᱤᱫ ᱫᱷᱟᱣ ᱡᱳᱨ ᱧᱚᱜ ᱵᱚᱱ ᱛᱷᱟᱭᱚ ᱢᱟ, ᱡᱳᱨ ᱧᱚᱜ᱾ ᱟᱹᱰᱤ ᱥᱟᱭ ᱥᱟᱭ, ᱚᱠᱚᱭ ᱞᱟᱹᱭᱫᱟ ᱵᱟᱝ ᱠᱟᱱᱟ? ᱡᱷᱚᱛᱚ ᱜᱮ ᱥᱮᱬᱟ ᱴᱷᱮᱱ ᱜᱮ ᱦᱩᱭᱩᱜᱼᱟ᱾ অশেষ অশেষ ধন্যবাদ, ᱟᱹᱰᱤ ᱥᱟᱭ ᱥᱟᱭ ᱥᱟᱨᱦᱟᱣ᱾ ভালো লাগছে তো এখানে এসে? আমিও এটা বাংলায় বলছি, পরে তো একটু একটু বলবো তো, হ্যাঁ। ᱚᱥᱮᱥ ᱫᱷᱚᱱᱭᱚᱵᱟᱫ᱾ ᱢᱤᱫ ᱫᱷᱟᱣ ᱡᱳᱨ ᱧᱚᱜ ᱛᱷᱟᱭᱚ ᱦᱚᱪᱚ ᱱᱩᱠᱤᱱ ᱞᱟᱹᱜᱤᱫ ᱛᱮ, ᱢᱤᱫ ᱫᱷᱟᱣ ᱡᱳᱨ ᱧᱚᱜ ᱜᱳᱞ ᱟᱛᱮ᱾ ᱟᱹᱰᱤ ᱥᱟᱭ ᱥᱟᱭ ᱥᱟᱨᱦᱟᱣ᱾ ᱟᱪᱪᱷᱟ, ᱫᱮᱞᱟ ᱵᱚᱱ ᱱᱤᱛ ᱵᱟᱠᱷᱨᱟ ᱫᱚ ᱱᱚᱣᱟ ᱩᱥᱩᱞ